ᱵᱟᱹᱧ ᱧᱮᱞ ᱛᱤᱭᱳᱜ ᱞᱮᱫᱮᱭᱟ᱾ ᱡᱮᱦᱮᱛᱩ ᱚᱱᱟ ᱛᱟᱭᱚᱢ ᱛᱮ ᱧᱟᱢ ᱠᱟᱛᱮ ᱱᱚᱣᱟ ᱜᱮ ᱟᱵᱚ ᱥᱟᱱᱛᱟᱲ ᱤᱛᱤᱦᱟᱥ ᱨᱮᱭᱟᱜ ᱨᱚᱯᱚᱲ ᱥᱚᱨᱠᱟᱨᱤ ᱵᱷᱟᱵᱮ ᱫᱟᱹᱵᱤ ᱩᱰᱩᱠ ᱠᱟᱱᱟ ᱵᱚᱱ, ᱡᱮᱢᱚᱱ ᱩᱱᱤ ᱵᱮᱥᱛᱮ ᱟᱸᱡᱚᱢ ᱢᱟᱭ ᱟᱨ ᱵᱟᱝ ᱟᱸᱡᱚᱢ ᱞᱮᱠᱷᱟᱱ ᱦᱤᱡᱩᱜ ᱠᱟᱱ ᱫᱤᱱ ᱨᱮ ᱡᱮᱢᱚᱱ এইখিনি সময়ত আমি সেইকাৰণে আমি আপোনালোকৰ যিখিনি দাবী আছে বা যিখিনি আপোনালোকে উত্থাপন কৰিছে ইয়াতে আমি প্ৰেৰণ কৰিম আৰু যি হয় বা নহয় আপোনালোকক জনাই দিয়া হ'ব। চৰকাৰে নিশ্চয় ইয়াৰ ওপৰত চিন্তা চৰ্চা কৰিব আৰু যিখিনি আপোনালোকে কৈছে, চমুকে কৈছে, মই যিখিনি গম পাইছোঁ, এইখিনি দাবী হেৰি ভেলিডিটি আছে বা ভেলিড হয়, গতিকে চৰকাৰে নিশ্চয় এইটো বিবেচনা কৰি চাব। এইখিনিয়ে আৰু। ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱮᱫ ᱞᱮᱠᱟᱛᱮ ᱱᱚᱣᱟ ᱜᱩᱣᱟᱦᱟᱴᱤ ᱨᱮᱭᱟᱜ ᱪᱚᱞᱪᱚᱞ ᱨᱮᱭᱟᱜ ᱡᱟᱭᱜᱟ ᱠᱷᱚᱱ ᱛᱮᱦᱮᱧ ᱚᱠᱟᱴᱟᱜ ᱵᱤᱫᱷᱟᱱ ᱥᱚᱵᱷᱟ ᱦᱩᱭᱩᱜ ᱠᱟᱱ, ᱚᱱᱟ ᱵᱤᱫᱷᱟᱱ ᱥᱚᱵᱷᱟ ᱨᱮᱱ ᱵᱤᱫᱷᱟᱭᱚᱠ ᱛᱚᱛᱷᱟ ᱢᱚᱱᱛᱨᱤ ᱢᱚᱱᱰᱚᱞ ᱴᱷᱮᱱ ᱟᱞᱮᱭᱟᱜ ᱫᱟᱹᱵᱤ ᱥᱟᱠᱟᱢ ᱥᱟᱢᱟᱝ ᱥᱟᱱᱟᱭᱮᱫ ᱞᱮᱭᱟ᱾ ᱟᱵᱚ ᱥᱟᱱᱟᱢ ᱠᱚᱵᱚᱱ ᱵᱟᱰᱟᱭᱟ ᱡᱮ ᱟᱥᱟᱢ ᱨᱮᱱ ᱛᱟᱦᱮᱱ ᱠᱟᱱ ᱥᱟᱱᱛᱟᱞ ᱫᱚ ᱪᱟᱞᱟᱣᱮᱱ 70 ᱵᱚᱪᱷᱚᱨ ᱟᱠᱚᱣᱟᱜ ᱚᱠᱟᱴᱟᱜ ᱥᱤᱰᱩᱞᱤᱝ ᱨᱮᱭᱟᱜ, ᱚᱠᱟᱴᱟᱜ ᱮᱥᱴᱤ ᱧᱟᱢᱚᱜ ᱨᱮᱭᱟᱜ, ᱚᱠᱟᱴᱟᱜ ᱡᱚᱱᱚᱡᱟᱛᱤᱠᱚᱨᱚᱱ ᱧᱟᱢᱚᱜ ᱡᱟᱹᱨᱩᱲ ᱛᱟᱦᱮᱸ ᱠᱟᱱ, ᱚᱱᱟ ᱛᱮᱦᱮᱧ ᱫᱷᱟᱹᱵᱤᱡ ᱵᱟᱠᱚ ᱧᱟᱢ ᱠᱟᱫᱟ᱾ ᱟᱨ ᱱᱚᱣᱟ ᱥᱮᱫ ᱞᱮᱠᱟᱛᱮ ᱛᱮᱦᱮᱧ ᱯᱩᱨᱟᱹ ᱟᱥᱟᱢ ᱫᱤᱥᱚᱢ ᱨᱮᱱ ᱥᱟᱱᱛᱟᱲ ᱚᱱᱟ ᱠᱚ ᱦᱩᱫᱤᱥᱮᱫ ᱠᱟᱱᱟ ᱡᱮ ᱥᱟᱹᱨᱤᱜᱮ ᱛᱤᱦᱤᱧ ᱥᱟᱹᱫᱷᱤᱱ ᱫᱤᱥᱚᱢ ᱨᱮᱱ ᱯᱚᱨᱟᱫᱷᱤᱱ ᱱᱟᱜᱚᱨᱤᱠ ᱞᱮᱠᱟ ᱟᱞᱮ ᱫᱚ ᱱᱚᱰᱮ ᱠᱚ ᱥᱤᱵᱟᱹᱲ ᱠᱟᱜ ᱞᱮᱭᱟ, ᱥᱟᱱᱛᱷᱟᱣ ᱠᱟᱜ ᱞᱮᱭᱟ ᱠᱚ᱾ ᱟᱨ ᱛᱤᱦᱤᱧ ᱱᱚᱣᱟ ᱯᱚᱵᱤᱛᱨᱚ ᱥᱚᱝᱵᱤᱫᱷᱟᱱ ᱨᱮᱭᱟᱜ ᱚᱫᱷᱤᱠᱟᱨ ᱚᱠᱟᱴᱟᱜ ᱡᱚᱱᱚᱡᱟᱛᱤᱠᱚᱨᱚᱱ ᱠᱟᱱ, ᱚᱱᱟ ᱡᱚᱱᱚᱡᱟᱛᱤᱠᱚᱨᱚᱱ ᱠᱷᱚᱱ ᱠᱚ ᱵᱚᱧᱪᱤᱛ ᱠᱟᱜ ᱞᱮᱭᱟ᱾ ᱟᱨ ᱛᱤᱦᱤᱧ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱟᱥᱟᱢ ᱥᱚᱨᱠᱟᱨ ᱴᱷᱮᱱ ᱫᱟᱹᱵᱤ ᱞᱮ ᱫᱚᱦᱚᱭᱮᱫ ᱠᱟᱱᱟ, ᱡᱮᱢᱚᱱ ᱟᱥᱟᱢ ᱥᱚᱨᱠᱟᱨ ᱱᱚᱣᱟ ᱥᱟᱱᱛᱟᱲ ᱠᱚᱣᱟᱜ ᱡᱚᱱᱚᱡᱟᱛᱤᱠᱚᱨᱚᱱ ᱵᱤᱥᱚᱭ ᱨᱮ ᱡᱟᱦᱟᱱ ᱨᱟᱡᱽᱱᱤᱛᱤ ᱨᱮᱭᱟᱜ ᱨᱚᱝ ᱵᱟᱝ ᱞᱟᱜᱟᱣ ᱠᱟᱛᱮ ᱥᱚᱝᱵᱤᱫᱷᱟᱱᱤᱠ ᱚᱠᱟᱴᱟᱜ ᱚᱫᱷᱤᱠᱟᱨ ᱠᱟᱱ, ᱚᱱᱟ ᱡᱮᱢᱚᱱᱮ ᱮᱢᱚᱜ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱨᱦᱚᱸ ᱨᱟᱦᱟ ᱟᱲᱟᱝ ᱛᱮ ᱫᱟᱹᱵᱤ ᱫᱚᱦᱚᱭᱮᱫ ᱠᱟᱱᱟ, ᱡᱮᱢᱚᱱ ᱟᱥᱟᱢ ᱨᱮᱱ ᱥᱟᱱᱛᱟᱲ ᱠᱚ ᱥᱤᱵᱟᱹᱲ ᱥᱟᱱᱛᱟᱲ ᱵᱟᱝ ᱠᱟᱛᱮ ᱩᱱᱠᱩᱣᱟᱜ ᱚᱫᱷᱤᱠᱟᱨ ᱪᱮᱛᱟᱱ ᱨᱮ ᱨᱟᱡᱽᱱᱤᱛᱤ ᱵᱟᱝ ᱠᱟᱛᱮ ᱡᱮᱢᱚᱱ ᱟᱹᱰᱤ ᱩᱥᱟᱹᱨᱟ ᱡᱚᱱᱚᱡᱟᱛᱤᱠᱚᱨᱚᱱ ᱠᱚ ᱮᱢᱟ ᱠᱚ᱾ ᱫᱚᱥᱟᱨ ᱠᱟᱛᱷᱟ ᱫᱚ ᱦᱩᱭᱱᱟ, ᱟᱵᱚ ᱥᱟᱱᱟᱢ ᱠᱚᱵᱚᱱ ᱵᱟᱰᱟᱭᱟ, ᱟᱥᱟᱢ ᱨᱮᱱ ᱥᱟᱱᱛᱟᱲ ᱠᱚᱫᱚ ᱮᱛᱚᱦᱚᱵ ᱫᱤᱱ ᱠᱷᱚᱱ ᱵᱷᱟᱨᱚᱛ ᱥᱟᱹᱫᱷᱤᱱ ᱵᱟᱨ-ᱯᱮ ᱵᱚᱪᱷᱚᱨ ᱛᱟᱭᱚᱢ ᱠᱷᱚᱱ 1951 ᱥᱚᱱ ᱠᱷᱚᱱ ᱜᱮ ᱱᱩᱠᱩ ᱥᱟᱱᱛᱟᱲ ᱡᱟᱹᱛ ᱟᱠᱚᱣᱟᱜ ᱚᱠᱟᱴᱟᱜ ᱩᱱᱩᱯᱨᱩᱢ ᱠᱟᱱ ᱥᱟᱱᱛᱟᱲ ᱦᱤᱥᱟᱹᱵ ᱛᱮ, ᱚᱱᱟ ᱩᱱᱩᱯᱨᱩᱢ ᱮᱢᱚᱜ ᱞᱟᱹᱜᱤᱫ ᱟᱨ ᱚᱯᱥᱚᱨ ᱵᱟᱠᱚ ᱮᱢᱟᱜ ᱠᱚᱣᱟ᱾ ᱟᱠᱚᱣᱟᱜ ᱞᱮᱠ ᱟᱪᱟᱨ ᱟᱹᱨᱤᱪᱟᱹᱞᱤ, ᱟᱠᱚᱣᱟᱜ ᱵᱷᱟᱥᱟ ᱥᱟᱦᱤᱛᱛᱚ ᱡᱚᱛᱚ ᱠᱚᱞᱟ ᱠᱨᱤᱥᱴᱤ ᱛᱟᱦᱮᱱ ᱛᱩᱞᱩᱡ ᱱᱩᱠᱩ ᱦᱚᱲ ᱚᱱᱟ ᱠᱚᱞᱟ ᱠᱨᱤᱥᱴᱤ ᱥᱟᱦᱤᱛᱛᱚ ᱫᱚᱢᱚᱱ ᱫᱚᱦᱚ ᱠᱟᱛᱮ ᱱᱟᱣᱟ ᱛᱮ ᱢᱤᱫᱴᱮᱱ ᱴᱤ ᱜᱟᱨᱰᱮᱱ ᱞᱮᱵᱟᱨ ᱦᱤᱥᱟᱹᱵ ᱛᱮ ᱢᱤᱫᱴᱮᱱ ᱡᱟᱹᱛ ᱧᱩᱛᱩᱢ ᱠᱚ ᱮᱢᱟᱜ ᱠᱚᱣᱟ᱾ ᱚᱠᱟᱴᱟᱜ ᱡᱟᱹᱛ ᱦᱚᱸ ᱢᱤᱫᱴᱮᱱ ᱞᱮᱵᱟᱨ ᱥᱨᱮᱱᱤ ᱨᱮᱱ ᱫᱚ ᱵᱟᱭ ᱦᱩᱭ ᱫᱟᱲᱮᱭᱟᱜᱼᱟ᱾ ᱟᱨ ᱚᱠᱟᱴᱟᱜ ᱡᱟᱹᱛ ᱦᱚᱸ ᱚᱠᱟᱴᱟᱜ ᱮ ᱠᱟᱹᱢᱤᱭᱮᱫ ᱠᱟᱱ, ᱚᱱᱟ ᱠᱟᱹᱢᱤ ᱦᱤᱥᱟᱹᱵ ᱛᱮ ᱩᱱᱤ ᱡᱟᱹᱛ ᱨᱮᱭᱟᱜ ᱧᱩᱛᱩᱢ ᱵᱟᱭ ᱧᱟᱢ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱟᱥᱟᱢ ᱥᱚᱨᱠᱟᱨ ᱛᱮᱦᱮᱧ ᱢᱤᱫᱴᱮᱱ ᱦᱩᱸᱥᱤᱭᱟᱨ ᱞᱮ ᱮᱢᱟᱭ ᱠᱟᱱᱟ, ᱪᱮᱛᱟᱣᱱᱟ ᱤᱫᱤᱭᱟᱞᱮ, ᱡᱮᱢᱚᱱ 70 ᱵᱚᱪᱷᱚᱨ ᱟᱥᱟᱢ ᱨᱮᱱ ᱥᱟᱱᱛᱟᱲ ᱪᱟ ᱡᱚᱱᱚᱡᱟᱹᱛᱤ ᱟᱨ ᱯᱨᱟᱠᱛᱚᱱ ᱪᱟ ᱡᱚᱱᱚᱡᱟᱹᱛᱤ ᱦᱤᱥᱟᱹᱵ ᱛᱮ ᱱᱟᱢᱟᱠᱚᱨᱚᱱ ᱠᱚ ᱧᱟᱢ ᱠᱮᱫᱟ, ᱢᱮᱱᱠᱷᱟᱱ ᱛᱮᱦᱮᱧ ᱱᱚᱣᱟ ᱟᱠᱷᱲᱟ ᱠᱷᱚᱱ ᱫᱩᱲᱩᱵ ᱠᱟᱛᱮ ᱟᱥᱟᱢ ᱨᱮᱠᱚ ᱫᱩᱲᱩᱵ ᱠᱟᱱ, ᱮᱥᱮᱢᱵᱞᱤ ᱠᱚ ᱫᱩᱲᱩᱵ ᱠᱟᱱ, ᱩᱱᱠᱩ ᱵᱤᱫᱷᱟᱭᱚᱠ ᱢᱚᱱᱛᱨᱤ ᱴᱷᱮᱱ ᱟᱞᱮ ᱠᱟᱛᱷᱟ ᱞᱮ ᱠᱩᱞ ᱮᱫᱟ, ᱡᱮᱢᱚᱱ ᱥᱟᱱᱛᱟᱲᱟᱜ ᱚᱠᱟᱴᱟᱜ ᱟᱥᱚᱞ ᱩᱱᱩᱯᱨᱩᱢ ᱠᱟᱱ, ᱟᱠᱚᱣᱟᱜ ᱦᱚᱠ ᱟᱨ ᱟᱹᱭᱫᱟᱹᱨᱤ ᱚᱠᱟᱴᱟᱜ ᱢᱮᱱᱟᱜ ᱛᱟᱠᱚ, ᱚᱱᱟ ᱦᱚᱠ ᱟᱹᱭᱫᱟᱹᱨᱤ ᱦᱤᱥᱟᱹᱵ ᱛᱮ ᱥᱟᱱᱛᱟᱲᱟᱜ ᱦᱚᱠ ᱟᱹᱭᱫᱟᱹᱨᱤ ᱥᱮ ᱥᱟᱱᱛᱟᱲ ᱥᱩᱵᱤᱫᱷᱟ ᱵᱟᱯᱮ ᱮᱢᱟ ᱠᱚᱣᱟ, ᱢᱮᱱᱠᱷᱟᱱ ᱟᱠᱚᱣᱟᱜ ᱚᱠᱟᱴᱟᱜ ᱩᱱᱩᱯᱨᱩᱢ ᱢᱮᱱᱟᱜ, ᱚᱱᱟ ᱩᱱᱩᱯᱨᱩᱢ ᱠᱷᱚᱱ ᱡᱮᱢᱚᱱ ᱨᱟᱡᱽᱱᱤᱛᱤ ᱠᱟᱛᱮ ᱚᱱᱟ ᱩᱱᱩᱯᱨᱩᱢ ᱠᱷᱚᱱ ᱵᱟᱯᱮ ᱚᱪᱚᱜ ᱫᱟᱲᱮᱭᱟᱠᱚᱣᱟ᱾ ᱯᱟᱹᱦᱤᱞ, ᱫᱚᱥᱟᱨ ᱠᱟᱛᱷᱟ᱾ ᱛᱮᱥᱟᱨᱟᱜ ᱫᱚ ᱦᱩᱭᱱᱟ, ᱟᱥᱟᱢ ᱨᱮᱱ ᱢᱮᱱᱟᱜ ᱠᱚ ᱥᱟᱱᱛᱟᱲ ᱠᱚᱣᱟᱜ ᱢᱤᱫᱴᱮᱱ ᱜᱚ ᱯᱟᱹᱨᱥᱤ, ᱜᱚ ᱟᱲᱟᱝ ᱢᱮᱱᱟᱜ ᱛᱟᱠᱚᱣᱟ, ᱟᱨ ᱚᱱᱟ ᱜᱚ ᱟᱲᱟᱝ ᱦᱤᱥᱟᱹᱵ ᱛᱮ ᱪᱟᱞᱟᱣᱮᱱ 60-70 ᱵᱚᱪᱷᱚᱨ ᱱᱚᱰᱮ ᱟᱥᱟᱢ ᱫᱤᱥᱚᱢ ᱨᱮᱱ ᱯᱟᱹᱴᱷᱩᱣᱟᱹ ᱠᱚᱲᱟ ᱠᱩᱲᱤ ᱠᱚ ᱚᱱᱟ ᱟᱠᱚᱣᱟᱜ ᱜᱚ ᱯᱟᱹᱨᱥᱤ ᱛᱮᱠᱚ ᱯᱟᱲᱦᱟᱣ ᱠᱮᱫᱟ᱾ ᱢᱮᱱᱠᱷᱟᱱ ᱛᱮᱦᱮᱧ ᱱᱩᱠᱩ ᱥᱟᱱᱛᱟᱞ ᱠᱚ ᱨᱮᱸᱜᱮᱡ ᱱᱟᱪᱟᱨ ᱟᱨ ᱵᱟᱹᱯᱩᱲᱤᱡ ᱜᱮ ᱠᱷᱟᱹᱛᱤᱨ ᱛᱮ ᱟᱥᱟᱢ ᱥᱚᱨᱠᱟᱨ ᱱᱩᱠᱩᱣᱟᱜ ᱦᱚᱠ ᱟᱨ ᱟᱹᱭᱫᱟᱹᱨᱤ ᱚᱠᱟᱴᱟᱜ ᱯᱚᱵᱤᱛᱨᱚ ᱥᱚᱝᱵᱤᱫᱷᱟᱱ ᱨᱮ ᱥᱟᱱᱛᱟᱞᱤ ᱵᱷᱟᱥᱟ ᱚᱥᱴᱚᱢ ᱚᱱᱩᱥᱩᱪᱤ ᱨᱮ ᱚᱱᱛᱚᱨᱵᱷᱩᱠᱛᱚ ᱵᱷᱟᱥᱟ ᱠᱟᱱᱟ, ᱛᱟᱨ ᱢᱟᱱᱮ ᱵᱷᱟᱨᱚᱛ ᱥᱚᱨᱠᱟᱨ ᱚᱱᱟ ᱵᱷᱟᱥᱟ ᱥᱤᱠᱨᱤᱛᱤ ᱮᱢ ᱠᱟᱣᱫᱟ ᱟᱨ ᱚᱱᱟ ᱵᱷᱟᱥᱟ ᱨᱚᱨᱚᱲ ᱠᱚ ᱦᱚᱲ ᱛᱮᱦᱮᱧ ᱢᱟᱦᱟᱥᱚᱭ ᱨᱮᱭᱟᱜ ᱚᱵᱷᱟᱵ ᱛᱮ, ᱢᱟᱦᱟᱥᱚᱭ ᱨᱮᱭᱟᱜ ᱴᱚᱱᱴᱟ ᱛᱮ, ᱢᱟᱦᱟᱥᱚᱭ ᱨᱮᱭᱟᱜ ᱚᱠᱚᱞᱚᱱ ᱠᱷᱟᱹᱛᱤᱨ ᱛᱮ ᱛᱮᱦᱮᱧ ᱩᱱᱠᱩ ᱯᱟᱹᱴᱷᱩᱣᱟᱹ ᱠᱚᱲᱟ ᱠᱩᱲᱤ ᱠᱚ ᱜᱚ ᱯᱟᱹᱨᱥᱤ ᱛᱮ ᱵᱟᱠᱚ ᱯᱟᱲᱦᱟᱣ ᱫᱟᱲᱮᱭᱟᱜ ᱠᱟᱱᱟ᱾ ᱟᱨ ᱛᱮᱦᱮᱧ ᱵᱷᱟᱨᱚᱛ ᱥᱚᱨᱠᱟᱨ ᱟᱨ ᱟᱥᱟᱢ ᱥᱚᱨᱠᱟᱨ ᱱᱟᱣᱟ ᱱᱤᱭᱩ ᱮᱰᱩᱠᱮᱥᱚᱱ ᱯᱚᱞᱤᱥᱤ ᱢᱮᱱᱛᱮ ᱱᱟᱣᱟ ᱮᱰᱩᱠᱮᱥᱚᱱ ᱯᱚᱞᱤᱥᱤ ᱠᱤᱱ ᱞᱟᱜᱟᱣᱮᱫ ᱠᱟᱱᱟ᱾ ᱢᱮᱱᱠᱷᱟᱱ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱮᱛᱚᱦᱚᱵ ᱫᱤᱱ ᱠᱷᱚᱱ ᱠᱩᱠᱞᱤᱭ ᱫᱚᱦᱚ ᱠᱟᱫᱟ ᱡᱮ ᱱᱩᱠᱩ ᱥᱤᱵᱟᱹᱲ ᱟᱨ ᱥᱟᱱᱛᱟᱲ ᱠᱟᱱ ᱥᱟᱱᱛᱟᱞ ᱠᱚ ᱪᱮᱫ ᱟᱥᱟᱢ ᱥᱚᱨᱠᱟᱨᱟᱜ ᱦᱚᱠ ᱵᱟᱹᱱᱩᱜ, ᱟᱥᱟᱢ ᱥᱚᱨᱠᱟᱨᱟᱜ ᱤᱪᱪᱷᱟ ᱵᱟᱹᱱᱩᱜ ᱛᱟᱭᱟ, ᱥᱮ ᱟᱥᱟᱢ ᱥᱚᱨᱠᱟᱨ ᱜᱚᱲᱚ ᱮᱢᱚᱜ ᱵᱟᱝ ᱥᱟᱱᱟᱭᱮᱫᱮ ᱠᱟᱱ ᱠᱷᱟᱹᱛᱤᱨ ᱛᱮ ᱛᱮᱦᱮᱧ ᱱᱩᱠᱩ ᱡᱟᱹᱛ ᱵᱟᱝ ᱞᱟᱦᱟ ᱦᱚᱪᱚ ᱠᱚ ᱨᱮᱭᱟᱜ ᱢᱤᱫ ᱯᱚᱨᱤᱠᱚᱞᱯᱚᱱᱟᱭ ᱫᱚᱦᱚ ᱠᱟᱫᱟ ᱥᱮ ᱪᱮᱫ? ᱚᱱᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱟᱥᱟᱢ ᱥᱚᱨᱠᱟᱨ ᱴᱷᱮᱱ ᱠᱩᱠᱞᱤᱭ ᱫᱚᱦᱚᱭᱮᱫ ᱠᱟᱱᱟ᱾ ᱚᱱᱟᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱮᱱ ᱠᱷᱚᱱ ᱟᱞᱮ ᱟᱹᱰᱤ ᱠᱞᱤᱭᱟᱨ ᱠᱟᱴ ᱠᱟᱛᱷᱟ ᱠᱟᱱᱟ ᱡᱮ 70 ᱵᱚᱪᱷᱚᱨ ᱠᱚ ᱥᱤᱵᱟᱹᱲ ᱠᱮᱫ ᱞᱮᱭᱟ, 70 ᱵᱚᱪᱷᱚᱨ ᱯᱮ ᱥᱟᱱᱛᱟᱲ ᱠᱮᱫ ᱞᱮᱭᱟ, ᱟᱨ 70 ᱵᱚᱪᱷᱚᱨ ᱥᱟᱱᱛᱟᱞ ᱧᱩᱛᱩᱢ ᱛᱮ ᱵᱤᱫᱷᱟᱱ ᱥᱚᱵᱷᱟ ᱨᱮ ᱥᱟᱱᱛᱟᱞ ᱧᱩᱛᱩᱢ ᱛᱮ 1 ᱴᱟᱠᱟ ᱵᱟᱡᱮᱴ ᱦᱚᱸ ᱵᱟᱝ ᱨᱟᱠᱟᱵ ᱞᱮᱱᱟ᱾ ᱚᱱᱟ ᱠᱷᱟᱹᱛᱤᱨ ᱛᱮ ᱱᱤᱛᱚᱜ ᱡᱮᱢᱚᱱ ᱱᱩᱠᱩ ᱥᱟᱱᱛᱟᱞ ᱠᱚ ᱵᱟᱠᱚ ᱥᱟᱱᱛᱟᱣ ᱦᱚᱪᱚᱜ, ᱱᱩᱠᱩ ᱥᱟᱱᱛᱟᱞ ᱡᱮᱢᱚᱱ ᱟᱠᱚᱣᱟᱜ ᱢᱟᱦᱟᱥᱚᱭ ᱦᱤᱥᱟᱹᱵ ᱛᱮ ᱥᱟᱱᱛᱟᱞᱤ ᱵᱷᱟᱥᱟ ᱨᱮᱱ ᱴᱤᱪᱟᱨ ᱡᱮᱢᱚᱱ ᱠᱚ ᱧᱟᱢ ᱠᱚ, ᱥᱤᱠᱠᱷᱚᱠ ᱡᱮᱢᱚᱱ ᱠᱚ ᱧᱟᱢ ᱠᱚ, ᱤᱱᱟᱹ ᱥᱟᱶᱛᱮ ᱱᱩᱠᱩ ᱥᱟᱱᱛᱟᱞᱟᱜ ᱚᱠᱟᱴᱟᱜ ᱟᱥᱚᱞ ᱩᱱᱩᱯᱨᱩᱢ ᱡᱮᱢᱚᱱ ᱪᱟ ᱡᱚᱱᱚᱜ